ᱥᱟᱲᱟ ᱥᱮᱞᱮᱫ ᱡᱚᱦᱟᱨ᱾ ᱤᱧ ᱥᱟᱨᱱᱟ ᱫᱷᱚᱨᱚᱢ ᱫᱷᱚᱨᱚᱢ ᱜᱩᱨᱩ ᱪᱮᱞᱟ ᱥᱩᱥᱤᱞ ᱢᱩᱨᱢᱩ ᱛᱤᱧ ᱧᱩᱛᱩᱢ, ᱳᱭᱮᱥᱴ ᱵᱮᱝᱜᱚᱞ ᱠᱷᱚᱱᱟᱜ ᱤᱧ ᱢᱮᱱᱮᱫ᱾ ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ, ᱱᱚᱣᱟ ᱨᱤᱧ ᱢᱮᱱᱮᱫ, ᱛᱮᱦᱮᱧ ᱥᱟᱹᱜᱩᱱ ᱢᱟᱦᱟ ᱨᱮ ᱢᱟ ᱮᱸᱜᱟᱧ ᱠᱚ ᱟᱹᱯᱩᱧ ᱠᱚ ᱧᱮᱞ ᱛᱟᱵᱚᱱ ᱯᱮ ᱥᱟᱱᱟᱢ ᱱᱚᱣᱟ ᱡᱮᱜᱮᱛ ᱨᱮᱱ᱾ ᱜᱩᱨᱩ ᱜᱚᱢᱠᱮ ᱯᱟᱹᱨᱥᱤ ᱥᱤᱧ ᱪᱟᱸᱫᱳ ᱡᱟᱦᱟᱸᱭ ᱢᱮᱱ ᱟᱠᱟᱫ, ᱥᱟᱨᱱᱟ ᱫᱷᱚᱨᱚᱢ ᱦᱤᱛᱟᱹᱞ ᱟᱨ ᱵᱟᱝ ᱦᱤᱛᱟᱹᱞ ᱱᱚᱣᱟ ᱨᱮ ᱚᱞ ᱟᱠᱟᱫ, ᱢᱮᱱ ᱟᱠᱟᱫ, ᱚᱱᱟᱜᱤᱧ ᱢᱮᱱᱮᱫ᱾ ᱯᱷᱚᱛᱚ ᱪᱮᱛᱟᱱ ᱦᱟᱸᱥ ᱦᱟᱸᱥᱞᱤ ᱡᱤᱣᱤ ᱠᱤᱱ ᱵᱤᱞᱤ ᱠᱮᱫ, ᱫᱷᱟᱹᱨᱛᱤ ᱫᱟᱜ ᱨᱮ ᱟᱹᱰᱤ ᱞᱮᱠᱟᱱ ᱡᱤᱣᱤ ᱠᱚ ᱡᱟᱱᱟᱢᱮᱱ᱾ ᱫᱟᱜ ᱡᱤᱣᱤ ᱠᱚ ᱟᱛᱮ ᱟᱢᱟᱜ ᱨᱤᱠᱟᱹ ᱵᱟᱭ ᱥᱟᱹᱛ ᱞᱮᱱ, ᱫᱷᱟᱹᱨᱛᱤ ᱪᱮᱛᱟᱱ ᱡᱤᱣᱤ ᱡᱟᱱᱟᱢ ᱠᱟᱸᱦᱮᱫ ᱮᱢ ᱚᱝ ᱠᱮᱫ᱾ ᱦᱤᱦᱤᱲᱤ ᱫᱚ ᱨᱟᱠᱟᱵ ᱮᱱᱟ ᱫᱷᱟᱹᱨᱛᱤ ᱫᱟᱜ ᱪᱮᱛᱟᱱ, ᱯᱤᱯᱤᱲᱤ ᱫᱚ ᱟᱴᱮᱫ ᱮᱱᱟ ᱦᱤᱦᱤᱲᱤ ᱵᱮᱲᱦᱟᱭ᱾ ᱦᱟᱸᱥ ᱦᱟᱸᱥᱞᱤ ᱡᱤᱣᱤ ᱫᱚᱠᱤᱱ ᱩᱰᱟᱹᱣ ᱩᱰᱟᱹᱣ ᱨᱟᱠᱟᱵ ᱮᱱ, ᱦᱤᱦᱤᱲᱤ ᱯᱤᱯᱤᱲᱤ ᱪᱮᱛᱟᱱ ᱵᱤᱞᱤ ᱠᱤᱱ ᱢᱮᱱ ᱠᱮᱫ᱾ ᱱᱚᱣᱟ ᱢᱮᱱᱮᱫ, ᱟᱨ ᱚᱱᱟ ᱥᱟᱶᱛᱮᱧ ᱢᱮᱱᱮᱫ, ᱟᱵᱚ ᱡᱟᱦᱟᱸ ᱱᱚᱣᱟ ᱡᱮᱜᱮᱛ ᱨᱮ ᱜᱩᱨᱩ ᱜᱚᱢᱠᱮ ᱚᱯᱚᱢᱟᱱ ᱵᱤᱨᱳᱫᱷᱤ ᱦᱚᱲ ᱠᱷᱟᱹᱪᱤ ᱠᱚ ᱩᱰᱩᱝ ᱟᱠᱟᱱᱟ, ᱟᱵᱚ ᱥᱟᱱᱛᱟᱲ ᱠᱷᱮᱨᱣᱟᱲ ᱥᱟᱶᱛᱟ ᱨᱮᱱ ᱩᱰᱩᱝ ᱟᱠᱟᱱᱟ ᱠᱤᱪᱷᱩᱜᱟᱱ, ᱡᱚᱛᱚ ᱫᱚ ᱵᱟᱝ, ᱩᱱᱠᱩ ᱵᱚᱱ ᱵᱟᱲᱟᱭᱮᱫ ᱠᱚᱜᱮᱭᱟ, ᱧᱩᱛᱩᱢ ᱫᱚ ᱵᱟᱹᱧ ᱞᱟᱹᱭᱮᱫ᱾ ᱛᱚ ᱩᱱᱠᱩ ᱫᱚ ᱜᱩᱨᱩ ᱜᱚᱢᱠᱮ ᱵᱤᱨᱳᱫᱷᱤ ᱦᱚᱲ ᱠᱟᱱᱟ ᱠᱚ, ᱟᱨ ᱚᱞᱪᱤᱠᱤ ᱵᱤᱨᱳᱫᱷᱤ ᱠᱟᱱᱟ ᱠᱚ, ᱥᱟᱨᱱᱟ ᱫᱷᱚᱨᱚᱢ ᱵᱤᱨᱳᱫᱷᱤ ᱦᱚᱲ ᱠᱟᱱᱟ ᱠᱚ᱾ ᱟᱵᱚ ᱥᱟᱨᱱᱟ ᱫᱷᱚᱨᱚᱢ ᱨᱮᱫᱚ ᱢᱮᱱᱟᱜ ᱟᱠᱟᱫ, ᱠᱟᱹᱯᱤ ᱢᱮᱱᱟᱜ ᱟᱠᱟᱫ ᱫᱷᱚᱨᱚᱢ ᱥᱟᱯᱟᱵ ᱫᱚ, ᱟᱜ ᱥᱟᱨ ᱢᱮᱱᱟᱜ ᱟᱠᱟᱫ, ᱫᱟᱹᱣᱲᱟᱹ ᱢᱮᱱᱟᱜ ᱟᱠᱟᱫ᱾ ᱟᱵᱚ ᱫᱚ ᱡᱟᱦᱮᱨ ᱵᱩᱴᱟᱹ ᱨᱮᱵᱚᱱ ᱵᱚᱸᱜᱟᱜᱼᱟ, ᱟᱵᱚ ᱫᱚ ᱥᱟᱨᱱᱟ ᱫᱷᱚᱨᱚᱢ ᱦᱚᱲ᱾ ᱱᱚᱣᱟ ᱜᱤᱧ ᱢᱮᱱᱮᱫ, ᱤᱧ ᱥᱟᱨᱱᱟ ᱫᱷᱚᱨᱚᱢ ᱫᱷᱚᱨᱚᱢ ᱜᱩᱨᱩ ᱪᱮᱞᱟ᱾ ᱢᱟ ᱧᱮᱞ ᱛᱟᱵᱚᱱ ᱯᱮ ᱮᱸᱜᱟᱧ ᱠᱚ ᱟᱹᱯᱩᱧ ᱠᱚ᱾ ᱟᱨ ᱱᱚᱰᱮ ᱡᱟᱦᱟᱸ ᱠᱤᱱ ᱚᱞᱪᱤᱠᱤ ᱥᱟᱢᱟᱝ ᱠᱟᱛᱮ ᱱᱩᱭ ᱡᱟᱦᱟᱸ ᱥᱚᱢᱟᱭ ᱠᱤᱥᱠᱩ, ᱩᱱᱤ ᱡᱟᱦᱟᱸᱭ ᱯᱨᱚᱪᱟᱨᱮᱫ, ᱩᱱᱤ ᱩᱞᱴᱟᱹ ᱫᱷᱚᱨᱚᱢᱮ ᱯᱨᱚᱪᱟᱨᱮᱫ, ᱩᱱᱤ ᱫᱚ ᱢᱤᱫ ᱫᱤᱱ ᱦᱤᱞᱳᱜ ᱧᱮᱞ ᱧᱟᱢᱟᱭ ᱫᱷᱚᱨᱢᱚ, ᱩᱱᱤ ᱫᱚ ᱮᱴᱟᱜ ᱨᱚᱠᱚᱢᱮ ᱯᱨᱚᱪᱟᱨᱮᱫ ᱫᱷᱚᱨᱚᱢ ᱧᱩᱛᱩᱢ᱾ ᱚᱞᱪᱤᱠᱤ ᱚᱞ ᱜᱮᱸᱫᱟᱜ ᱨᱮ ᱚᱞ ᱠᱟᱛᱮᱫ ᱟᱨ ᱫᱟᱲᱦᱤ ᱠᱟᱛᱮᱢ ᱯᱨᱚᱪᱟᱨᱟ, ᱜᱩᱨᱩᱣᱟᱜ ᱩᱫᱩᱜ ᱫᱤᱥᱟᱹᱢ ᱟᱫᱟ, ᱟᱢ ᱫᱚ ᱫᱷᱚᱨᱚᱢ ᱵᱤᱨᱳᱫᱷᱤ ᱦᱚᱲ ᱠᱟᱱᱟᱢ᱾ ᱟᱨ ᱡᱟᱦᱟᱸ ᱥᱩᱵᱳᱫᱷ ᱦᱟᱸᱥᱫᱟ, ᱩᱱᱤ ᱦᱚᱸ ᱟᱥᱮᱠᱟ ᱛᱟᱦᱮᱸ ᱠᱟᱛᱮ ᱟᱢ ᱥᱟᱨᱱᱟ ᱫᱷᱚᱨᱚᱢ ᱵᱟᱢ ᱯᱨᱚᱪᱟᱨᱟ, ᱮᱴᱟᱜᱟᱜ ᱮᱢ ᱯᱨᱚᱪᱟᱨᱟ᱾ ᱩᱱᱠᱤᱱ ᱵᱟᱱᱟ ᱦᱚᱲ ᱫᱚ ᱧᱮᱞ ᱴᱷᱤᱠᱟᱹ ᱠᱚᱣᱟ ᱵᱚᱱ, ᱩᱱᱠᱤᱱ ᱵᱟᱱᱟ ᱦᱚᱲ ᱵᱚᱱ ᱧᱮᱞ ᱴᱷᱤᱠᱟᱹ ᱠᱤᱱᱟ᱾ ᱚᱞᱪᱤᱠᱤ ᱛᱮᱵᱤᱱ ᱥᱚᱢᱟᱡᱽ ᱠᱤᱥᱠᱩ ᱫᱚ ᱚᱞᱪᱤᱠᱤ ᱛᱮ ᱜᱮᱸᱫᱟᱜ ᱨᱮ ᱚᱞ ᱠᱟᱛᱮᱫ ᱫᱟᱲᱦᱤᱜᱼᱟᱭ, ᱚᱞᱪᱤᱠᱤ ᱚᱞ ᱟᱠᱷᱚᱨ ᱥᱟᱢᱟᱝ ᱠᱟᱛᱮᱫ, ᱟᱨ ᱫᱷᱚᱨᱚᱢ ᱫᱚ ᱮᱴᱟᱜᱟᱜ ᱯᱨᱚᱪᱟᱨᱟᱭ᱾ ᱱᱚᱣᱟ ᱫᱚ ᱴᱷᱤᱠ ᱫᱚ ᱵᱟᱭ ᱠᱟᱹᱢᱤᱭᱮᱫ᱾ ᱤᱧ ᱜᱮ ᱥᱟᱨᱱᱟ ᱫᱷᱚᱨᱚᱢ ᱫᱷᱚᱨᱚᱢ ᱜᱩᱨᱩ ᱪᱮᱞᱟᱧ ᱢᱮᱱᱮᱫ᱾ ᱢᱟ ᱮᱸᱜᱟᱧ ᱠᱚ ᱟᱹᱯᱩᱧ ᱠᱚ ᱧᱮᱞ ᱛᱟᱵᱚᱱ ᱯᱮ ᱟᱨ ᱠᱚᱢᱮᱱᱴ ᱛᱟᱵᱚᱱ ᱯᱮ, ᱤᱧ ᱡᱚᱛᱷᱟᱛᱤᱧ ᱞᱟᱹᱭᱮᱫᱟ ᱥᱮ ᱵᱟᱹᱧ ᱞᱟᱹᱭᱮᱫ᱾ ᱟᱵᱚᱣᱟᱜ ᱥᱟᱨᱱᱟ ᱫᱷᱚᱨᱚᱢ ᱨᱮᱫᱚ ᱡᱟᱦᱮᱨ ᱜᱟᱲ ᱢᱮᱱᱟᱜᱼᱟ, ᱡᱟᱦᱮᱨ ᱨᱮᱵᱚᱱ ᱵᱚᱸᱜᱟᱜᱼᱟ, ᱥᱟᱨᱡᱚᱢ ᱫᱟᱨᱮ ᱵᱩᱴᱟᱹ ᱨᱮᱵᱚᱱ ᱵᱚᱸᱜᱟᱜᱼᱟ, ᱫᱷᱤᱨᱤ ᱫᱟᱨᱮ ᱨᱩᱯ᱾ ᱟᱵᱚᱨᱮᱱ ᱢᱩᱨᱛᱤ ᱯᱩᱡᱟᱹ ᱫᱚ ᱵᱟᱹᱱᱩᱜ ᱛᱟᱵᱚᱱᱟ᱾ ᱟᱨ ᱫᱷᱚᱨᱚᱢ ᱥᱟᱯᱟᱵ ᱫᱚ ᱟᱜᱼᱥᱟᱨ ᱠᱟᱹᱯᱤ ᱱᱚᱣᱟ ᱢᱮᱱᱟᱜ ᱟᱠᱟᱫ, ᱫᱟᱹᱣᱲᱟᱹ ᱠᱚ ᱢᱮᱱᱟᱜ ᱟᱠᱟᱫ᱾ ᱱᱚᱣᱟ ᱠᱚᱧ ᱞᱟᱹᱭ ᱠᱟᱛᱮ ᱱᱚᱰᱮ ᱜᱤᱧ ᱢᱩᱪᱟᱹᱫ ᱠᱮᱫᱟ᱾ ᱡᱚᱦᱟᱨ ᱥᱟᱱᱟᱢ ᱠᱚᱜᱮ᱾